ᱱᱚᱜᱼᱚ ᱱᱟ ᱜᱮ ᱟᱞᱮᱭᱟᱜ ᱫᱚ ᱵᱩᱨᱩ ᱫᱤᱥᱚᱢ ᱫᱮᱥᱤ ᱨᱟᱱ᱾ ᱟᱫᱚ ᱨᱟᱱ ᱧᱩ ᱡᱚᱦᱚᱜ ᱱᱟᱦᱟᱜ ᱠᱚ ᱵᱟᱠᱷᱮᱬᱟ ᱥᱮ ᱵᱟᱝ, ᱟᱫᱚ ᱱᱤᱦᱟᱹᱛ ᱠᱚᱢᱮᱱᱴ ᱨᱮᱯᱮ ᱞᱟᱹᱭ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱛᱚᱵᱮ ᱱᱚᱣᱟ ᱨᱟᱱᱤᱧ ᱧᱩᱭᱮᱫᱼᱟ, ᱞᱟᱡ ᱦᱟᱹᱥᱩ, ᱵᱚᱦᱚᱜ ᱦᱟᱹᱥᱩ, ᱦᱚᱲᱢᱚ ᱦᱟᱹᱥᱩ, ᱡᱚᱛᱚᱣᱟᱜ ᱤᱧ ᱵᱮᱥ ᱩᱛᱟᱹᱨᱚᱜ ᱢᱟ᱾ ᱵᱷᱞᱚᱜᱤᱝ ᱠᱚᱲᱟ᱾ ᱤᱧ ᱵᱞᱚᱜ ᱤᱧ ᱵᱮᱱᱟᱣᱟ ᱱᱟᱦᱟᱜ᱾ ᱠᱚᱲᱟ ᱜᱮᱭᱟᱹᱧ᱾ ᱥᱟᱱᱟᱢ ᱠᱚᱜᱮ ᱥᱟᱹᱜᱩᱱ ᱫᱟᱨᱟᱢ, ᱥᱟᱹᱜᱩᱱ ᱥᱮᱛᱟᱜ᱾ ᱟᱨ ᱛᱮᱦᱮᱧ ᱫᱚ ᱫᱟᱠᱟ ᱞᱮ ᱡᱚᱡᱚᱢ ᱠᱟᱱᱟ ᱱᱚᱜᱼᱚ ᱱᱚᱝᱠᱟ᱾ ᱱᱚᱣᱟ ᱫᱚ ᱢᱟᱴᱷᱟ ᱟᱲᱟᱜ ᱩᱛᱩ᱾ ᱱᱚᱜᱼᱚᱭ, ᱱᱚᱣᱟ ᱫᱚ ᱢᱟᱴᱷᱟ ᱟᱲᱟᱜ ᱟᱨ ᱱᱚᱣᱟ ᱫᱚ ᱵᱮᱸᱜᱟᱲ ᱟᱨ ᱵᱤᱢ᱾ ᱟᱨ ᱱᱩᱠᱤᱱ ᱫᱚ ᱵᱷᱩᱸᱰᱤ ᱟᱨ ᱨᱟᱢᱲᱟ ᱠᱤᱱ ᱡᱚᱢᱮᱜᱼᱟ, ᱵᱷᱩᱸᱰᱤ ᱟᱨ ᱡᱚᱡᱚ᱾ ᱱᱚᱜᱼᱚᱭ ᱵᱷᱩᱸᱰᱤ ᱟᱨ ᱡᱚᱡᱚ᱾ ᱡᱚᱡᱚ᱾ ᱤᱧ ᱫᱚ ᱛᱟᱣ ᱪᱮᱫ ᱦᱚᱸ ᱵᱟᱹᱧ ᱢᱮᱱ ᱵᱟᱲᱟᱭᱟ᱾ ᱤᱧ ᱢᱟ ᱵᱷᱤᱰᱤᱭᱳ ᱜᱮ ᱵᱟᱹᱧ ᱵᱮᱱᱟᱣ ᱫᱟᱲᱮᱭᱟᱜ ᱠᱟᱱ ᱛᱟᱵᱚ, ᱟᱨ ᱪᱮᱫ ᱤᱧ ᱢᱮᱱᱟ᱾ ᱤᱫᱤ ᱠᱟᱛᱮ ᱟᱫᱚ ᱱᱩᱠᱩ ᱟᱞᱮ ᱚᱲᱟᱜ ᱦᱚᱲᱤᱧ ᱟᱲᱟᱜ ᱟᱠᱟᱫ ᱠᱚᱣᱟ᱾ ᱢᱟ ᱟᱯᱮ ᱛᱟᱵᱚ ᱵᱮᱱᱟᱣ ᱯᱮ, ᱟᱨ ᱥᱚᱢᱚᱭᱚᱜ ᱠᱷᱟᱱ ᱦᱟᱸᱜ ᱮᱰᱤᱴᱤᱝ ᱠᱟᱛᱮᱧ ᱟᱯᱞᱳᱰᱟ᱾ ᱟᱨ ᱡᱩᱫᱤ ᱵᱟᱹᱧ ᱟᱯᱞᱳᱰ ᱫᱟᱲᱮᱭᱟᱜᱼᱟ, ᱵᱟᱨᱥᱤᱧ ᱯᱮ ᱫᱤᱱ ᱯᱚᱨᱮ ᱨᱮᱦᱚᱸ ᱱᱟᱦᱟᱜ ᱟᱯᱞᱳᱰ ᱠᱟᱛᱮᱧ ᱮᱢᱟ ᱵᱚᱱᱟ ᱢᱮᱱᱛᱮ ᱟᱥᱟ ᱢᱮᱱᱟᱜᱼᱟ᱾ ᱟᱫᱚ ᱱᱚᱜᱼᱚᱭ ᱢᱤᱫᱴᱟᱝ ᱵᱷᱞᱚᱜᱤᱝ ᱠᱚᱲᱟ᱾ ᱤᱧ ᱵᱞᱚᱜ ᱤᱧ ᱵᱮᱱᱟᱣᱟ ᱱᱟᱦᱟᱜ᱾ ᱠᱚᱲᱟ ᱜᱮᱭᱟᱹᱧ᱾ ᱟᱹᱰᱤ ᱠᱚᱲᱟ ᱥᱤᱵᱤᱞ ᱠᱟᱱᱟ ᱢᱟᱴᱷᱟ ᱟᱲᱟᱜ ᱩᱛᱩ ᱢᱟ, ᱡᱤᱞ ᱩᱛᱩ ᱠᱚᱢ ᱫᱮᱭᱟ ᱠᱚᱫᱟ᱾ ᱡᱟᱦᱟᱸ ᱛᱤᱱᱟᱹᱜ ᱱᱟᱦᱟᱜ ᱵᱚᱱ ᱧᱮᱞ ᱠᱮᱜᱼᱟ ᱮᱱᱮᱡ ᱥᱮᱨᱮᱧ ᱠᱚ, ᱟᱫᱚ ᱱᱤᱛᱚᱜ ᱫᱚ ᱮᱱᱮᱡ ᱥᱮᱨᱮᱧ ᱠᱚᱫᱚ ᱚᱱᱠᱟ ᱫᱚ ᱱᱟᱦᱟᱜ ᱵᱟᱹᱪᱩᱜ ᱟᱱᱟ᱾ ᱟᱨ ᱡᱟᱦᱟᱸ ᱛᱤᱥᱚᱜ ᱠᱚᱨᱮ ᱫᱚ ᱱᱟᱦᱟᱜ ᱡᱩᱫᱤ ᱫᱚᱝ ᱮᱱᱮᱡ ᱠᱚ ᱱᱟᱦᱟᱜ ᱦᱩᱭᱩᱜ ᱠᱷᱟᱱ ᱱᱤᱦᱟᱹᱛᱤᱧ ᱮᱢᱟ ᱵᱚᱱᱟ᱾ ᱟᱨ ᱚᱱᱠᱟ ᱢᱟ ᱱᱟᱦᱟᱜ ᱱᱟᱣᱟᱱᱟᱜ ᱠᱚᱢᱟ ᱱᱟᱦᱟᱜ ᱵᱟᱝ ᱟᱸᱡᱚᱢ ᱵᱟᱲᱟ ᱟᱠᱟᱱᱟ᱾ ᱛᱚᱵᱮ ᱢᱟᱨᱮᱱᱟᱜ ᱠᱚ ᱨᱮᱦᱚᱸ ᱱᱟᱦᱟᱜ ᱜᱚᱱᱚᱝ ᱟᱹᱜᱩ ᱜᱚᱱᱚᱝ ᱤᱫᱤ ᱠᱚ ᱱᱟᱦᱟᱜ ᱡᱩᱫᱤ ᱦᱩᱭᱩᱜᱼᱟ, ᱟᱨ ᱡᱩᱫᱤᱧ ᱪᱟᱞᱟᱜ ᱜᱮᱭᱟ, ᱮᱱᱠᱷᱟᱱ ᱱᱤᱦᱟᱹᱛᱤ ᱚᱱᱟ ᱨᱮᱭᱟᱜ ᱵᱷᱤᱰᱤᱭᱳ ᱵᱮᱱᱟᱣ ᱠᱟᱛᱮᱧ ᱮᱢᱟ ᱵᱚᱱᱟ ᱱᱟᱦᱟᱜ᱾ ᱟᱨ ᱤᱧ ᱫᱚ ᱛᱟᱵᱚ ᱫᱟᱠᱟ ᱡᱚᱢ ᱠᱟᱛᱮ ᱠᱟᱹᱢᱤ ᱥᱮᱱ ᱤᱧ ᱚᱰᱚᱠᱚᱜᱼᱟ᱾ ᱚᱱᱠᱟ ᱫᱟᱠᱟ ᱠᱚ ᱞᱩ ᱟᱠᱟᱫᱤᱧᱟ ᱟᱨ ᱡᱚᱢ ᱵᱟᱲᱟ ᱠᱟᱛᱮᱧ ᱚᱰᱚᱠᱚᱜᱼᱟ ᱱᱟᱦᱟᱜ᱾ ᱛᱮᱦᱮᱧ ᱫᱚ ᱛᱟᱵᱚ 5 ᱮᱯᱨᱤᱞ ᱠᱟᱱᱟ ᱟᱨ ᱱᱤᱛᱚᱜ ᱫᱚ ᱱᱟᱦᱟᱜ ᱱᱚᱣᱟ ᱞᱟᱴᱟ ᱥᱮᱱ ᱤᱧ ᱦᱮᱡ ᱟᱠᱟᱱᱟ᱾ ᱟᱨ ᱞᱟᱴᱟ ᱥᱮᱱ ᱫᱚ ᱱᱚᱣᱟ ᱤᱫᱤ ᱠᱟᱛᱮᱧ ᱦᱮᱡ ᱟᱠᱟᱱᱟ ᱱᱟᱦᱟᱜ, ᱢᱤᱫᱴᱟᱝ ᱨᱟᱱ ᱞᱮᱠᱟᱱ ᱡᱤᱱᱤᱥ ᱱᱟᱦᱟᱜ ᱤᱧ ᱤᱫᱤᱭᱮᱫᱼᱟ ᱛᱟᱵᱚ᱾ ᱚᱱᱟ ᱫᱚ ᱦᱟᱱᱟ ᱪᱟᱸᱫᱚ ᱨᱟᱠᱟᱵ ᱯᱟᱦᱴᱟ ᱨᱮ ᱱᱟᱦᱟᱜ ᱢᱮᱱᱟᱜᱼᱟ, ᱚᱱᱛᱮ ᱨᱮ᱾ ᱟᱨ ᱱᱤᱛᱚᱜ ᱫᱚ ᱱᱟᱦᱟᱜ 6ᱴᱟ 20 ᱵᱟᱡᱟᱣ ᱠᱟᱱᱟ ᱱᱟᱦᱟᱜ᱾ ᱟᱫᱚ ᱚᱱᱛᱮ ᱨᱮᱜᱮ ᱱᱟᱦᱟᱜ ᱚᱱᱟ ᱨᱟᱱ ᱫᱚ ᱱᱟᱦᱟᱜ ᱤᱧ ᱯᱟᱱᱛᱮᱭᱟ᱾ ᱪᱮᱫ ᱨᱟᱱ ᱱᱟᱦᱟᱜ ᱤᱧ ᱯᱟᱱᱛᱮᱭᱟ, ᱯᱩᱨᱟᱹ ᱵᱷᱤᱰᱤᱭᱳ ᱨᱮ ᱠᱚᱱᱴᱤᱱᱤᱭᱩ ᱵᱚ ᱛᱟᱦᱮᱱᱟ, ᱚᱱᱟ ᱨᱟᱱ ᱱᱟᱦᱟᱜ ᱵᱚ ᱧᱮᱞᱟ᱾ ᱵᱟᱝ ᱫᱚ ᱱᱚᱣᱟ ᱥᱤᱛᱩᱝ ᱫᱤᱱ ᱛᱮ ᱚᱱᱠᱟ ᱦᱚᱲᱢᱚ ᱠᱚ ᱞᱟᱸᱜᱟ ᱵᱩᱡᱷᱟᱹᱜ ᱠᱟᱱᱟ, ᱵᱟᱝ ᱫᱚ ᱪᱮᱫ ᱤᱫᱤ ᱠᱟᱛᱮ ᱦᱚᱲᱢᱚ ᱠᱚᱦᱚᱸ ᱦᱟᱹᱥᱩᱧ ᱠᱟᱱᱟ ᱟᱨ ᱠᱤᱪᱷᱤ ᱞᱟᱸᱜᱟ ᱱᱟᱦᱟᱜ ᱤᱧ ᱵᱩᱡᱷᱟᱹᱣᱮᱫᱼᱟ᱾ ᱟᱫᱚ ᱚᱱᱟ ᱞᱟᱹᱭᱟᱠᱚ, ᱚᱱᱟ ᱨᱟᱱ ᱨᱤᱫ ᱠᱟᱛᱮ ᱡᱩᱫᱤᱢ ᱧᱩᱭᱟ, ᱮᱱᱠᱷᱟᱱ ᱫᱚ ᱠᱤᱪᱷᱤ ᱢᱮᱞᱮᱨᱤᱭᱟ ᱨᱩᱣᱟᱹ ᱠᱚᱦᱚᱸ ᱵᱟᱭ ᱧᱟᱧᱟᱢᱟ ᱟᱨ ᱚᱱᱟ ᱦᱚᱲᱢᱚ ᱦᱟᱹᱥᱩ ᱠᱚᱦᱚᱸ ᱪᱟᱵᱟᱜᱼᱟ᱾ ᱟᱫᱚ ᱴᱷᱤᱠ ᱜᱮᱭᱟ, ᱚᱱᱟ ᱨᱟᱱ ᱵᱩᱴᱟᱹ ᱥᱮᱫ ᱜᱮ ᱦᱟᱸᱜ ᱤᱫᱤ ᱵᱚᱱᱟ ᱟᱨ ᱚᱱᱟ ᱨᱟᱱ ᱦᱚᱸᱵᱚᱱ ᱧᱮᱞᱟ᱾ ᱟᱨ ᱚᱲᱟᱜ ᱨᱮ ᱨᱤᱫ ᱠᱟᱛᱮ ᱱᱟᱦᱟᱜ ᱪᱮᱫ ᱞᱮᱠᱟᱧ ᱧᱩᱭᱟ, ᱚᱱᱟ ᱠᱚ ᱱᱟᱦᱟᱜ ᱵᱚᱱ ᱧᱮᱞᱟ᱾ ᱱᱤᱛᱚᱜ ᱫᱚ ᱛᱟᱵᱚ ᱱᱚᱣᱟ ᱞᱟᱛᱟᱨ ᱥᱮᱫ ᱱᱟᱦᱟᱜ ᱤᱧ ᱦᱮᱡ ᱮᱱᱟ ᱟᱨ ᱱᱚᱜᱼᱚ ᱱᱚᱛᱮ ᱱᱟᱦᱟᱜ ᱤᱧ ᱯᱟᱱᱛᱮᱭᱟ, ᱱᱚᱜᱼᱚ ᱱᱟ ᱜᱟᱡᱟᱲ ᱥᱮᱫ ᱨᱮ ᱢᱮᱱᱟᱜᱼᱟ ᱥᱮ ᱵᱟᱝ, ᱱᱚᱜᱼᱚ ᱱᱚᱝᱠᱟ ᱱᱟᱦᱟᱜ ᱠᱚ ᱟᱛᱟᱨ ᱟᱠᱟᱫ ᱠᱚ, ᱚᱱᱟ ᱠᱚ ᱱᱟᱦᱟᱜ ᱞᱚ ᱠᱟᱱᱟ ᱥᱮ ᱱᱟᱦᱟᱜ ᱪᱮᱫ ᱞᱮᱠᱟ᱾ ᱱᱚᱣᱟ ᱥᱤᱛᱩᱝ ᱫᱤᱱ ᱢᱟ ᱥᱟᱠᱟᱢ ᱠᱚᱦᱚᱸ ᱧᱩᱨᱩᱜᱼᱟ, ᱟᱨ ᱥᱟᱠᱟᱢ ᱠᱚ ᱧᱩᱨ ᱪᱟᱵᱟ ᱟᱠᱟᱱᱟ ᱪᱮ ᱵᱟᱝᱟ, ᱪᱮᱫ ᱞᱮᱠᱟ ᱥᱟᱜᱮᱱ ᱟᱠᱟᱱᱟ ᱪᱮ ᱱᱟᱦᱟᱜ ᱵᱟᱝᱟ, ᱱᱚᱣᱟ ᱚᱱᱛᱮ ᱜᱮ ᱱᱟᱦᱟᱜ ᱤᱧ ᱤᱫᱤ ᱵᱚᱱᱟ ᱟᱨ ᱚᱱᱟ ᱱᱟᱦᱟᱜ ᱵᱚᱱ ᱧᱮᱞᱟ᱾ ᱟᱨ ᱱᱤᱛᱚᱜ ᱫᱚ ᱛᱟᱵᱚ ᱱᱚᱣᱟ ᱨᱟᱱ ᱵᱩᱴᱟᱹ ᱫᱟᱨᱮ ᱱᱟᱦᱟᱜ ᱤᱧ ᱦᱮᱡ ᱟᱠᱟᱱ, ᱱᱚᱜᱼᱚᱭ ᱱᱟᱦᱟᱜ ᱵᱚᱱ ᱧᱮᱞᱮᱫ ᱜᱮᱭᱟ, ᱱᱚᱜᱼᱚ ᱱᱟ ᱫᱟᱨᱮ, ᱱᱚᱜᱼᱚ ᱱᱟ ᱫᱟᱨᱮ ᱫᱚ ᱟᱞᱮ ᱥᱟᱯᱟᱨᱚᱢ ᱞᱮ ᱢᱮᱛᱟᱜᱼᱟ᱾ ᱟᱨ ᱱᱚᱜᱼᱚ ᱱᱟ ᱜᱮ ᱱᱟᱦᱟᱜ ᱤᱧ ᱤᱫᱤᱭᱟ᱾ ᱟᱨ ᱱᱚᱜᱼᱚ ᱱᱚᱝᱠᱟ ᱱᱟᱦᱟᱜ ᱠᱟᱹᱡ ᱠᱟᱹᱡ ᱜᱮ ᱥᱟᱜᱮᱱ ᱟᱠᱟᱱᱟ᱾ ᱟᱨ ᱱᱮᱛᱟᱨ ᱢᱟ ᱥᱤᱛᱩᱝ ᱫᱤᱱ ᱠᱟᱱᱟ, ᱥᱤᱛᱩᱝ ᱫᱤᱱ ᱢᱟ ᱥᱟᱠᱟᱢ ᱠᱚ ᱧᱩᱨ ᱪᱟᱵᱟᱜᱼᱟ ᱟᱨ ᱱᱚᱜᱼᱚ ᱱᱚᱝᱠᱟ ᱟᱛᱟᱨᱟᱠᱚ ᱵᱩᱨᱩ ᱠᱚ, ᱚᱱᱟ ᱠᱚᱨᱮ ᱨᱚᱸᱜᱚ ᱟᱠᱟᱱᱟ, ᱚᱱᱟ ᱠᱚᱛᱮ ᱦᱚᱸ ᱧᱩᱨ ᱟᱠᱟᱱᱟ᱾ ᱱᱚᱜᱼᱚ ᱱᱚᱝᱠᱟ ᱛᱟᱵᱚ ᱠᱟᱹᱡ ᱠᱟᱹᱡ ᱜᱮᱭᱟ᱾ ᱦᱟᱯᱮ ᱱᱤᱛᱚᱜ ᱤᱧ ᱴᱮᱸᱜᱚᱡ ᱧᱚᱜᱟ᱾ ᱱᱤᱭᱟᱹ ᱜᱮ ᱤᱫᱤ ᱠᱟᱛᱮ ᱨᱟᱱ ᱵᱮᱱᱟᱣ ᱦᱩᱭᱩᱜᱼᱟ᱾ ᱱᱤᱱᱟᱹᱜ ᱱᱟᱜ ᱤᱧ ᱤᱫᱤ ᱠᱮᱜᱼᱟ ᱛᱟᱵᱚ, ᱟᱨ ᱱᱚᱣᱟ ᱜᱮ ᱱᱟᱦᱟᱜ ᱚᱲᱟᱜ ᱨᱮᱧ ᱵᱮᱱᱟᱣ ᱦᱚᱪᱚ ᱠᱚᱣᱟ᱾ ᱱᱚᱜᱼᱚ ᱱᱟ ᱜᱮ ᱟᱞᱮᱭᱟᱜ ᱫᱚ ᱵᱩᱨᱩ ᱫᱤᱥᱚᱢ ᱫᱮᱥᱤ ᱨᱟᱱ᱾ ᱟᱨ ᱱᱚᱜᱼᱚ ᱱᱟ ᱠᱚᱛᱮ ᱚᱠᱚᱭ ᱠᱚ ᱱᱟᱦᱟᱜ ᱵᱚ ᱨᱟᱱ ᱟᱠᱟᱱᱟ ᱪᱮ ᱱᱟᱦᱟᱜ ᱵᱟᱝᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱵᱚ ᱞᱟᱹᱭᱟ᱾ ᱟᱞᱮ ᱢᱟ ᱵᱩᱨᱩ ᱫᱤᱥᱚᱢ, ᱵᱩᱨᱩ ᱫᱤᱥᱚᱢ ᱨᱮᱜᱮ ᱡᱚᱛᱚᱣᱟᱜ ᱨᱟᱱ ᱞᱮᱠᱟᱱᱟᱜ ᱡᱤᱱᱤᱥ ᱢᱟ ᱢᱮᱱᱟᱜᱼᱟ ᱠᱚ ᱞᱟᱹᱭᱟ᱾ ᱛᱚ ᱚᱱᱠᱟ ᱫᱚ ᱱᱟᱦᱟᱜ ᱰᱟᱠᱛᱚᱨ ᱨᱟᱱ ᱛᱮᱦᱚᱸ ᱞᱮ ᱨᱟᱱ ᱫᱚᱞᱮ ᱨᱟᱱ ᱵᱟᱲᱟᱜ ᱜᱮᱭᱟ᱾ ᱟᱫᱚ ᱵᱤᱥᱮᱥ ᱠᱟᱛᱮ ᱤᱧ ᱫᱚ ᱰᱟᱠᱛᱚᱨ ᱨᱟᱱ ᱛᱮᱫᱚ ᱵᱟᱹᱧ ᱨᱟᱱᱚᱜᱼᱟ᱾ ᱛᱚ ᱱᱚᱣᱟ ᱛᱮᱢ ᱵᱮᱥᱚᱜ ᱠᱷᱟᱱ ᱫᱚ ᱟᱨ ᱰᱟᱠᱛᱚᱨ ᱨᱟᱱ ᱫᱚ ᱪᱮᱫ ᱞᱟᱹᱠᱛᱤ? ᱟᱨ ᱚᱱᱠᱟ ᱫᱚ ᱱᱟᱦᱟᱜ ᱵᱟᱱᱟᱨ ᱜᱮ ᱨᱟᱱ ᱠᱟᱱᱟ, ᱰᱟᱠᱛᱚᱨ ᱨᱟᱱ ᱦᱚᱸ ᱨᱟᱱ ᱠᱟᱱᱟ ᱟᱨ ᱫᱮᱥᱤ ᱨᱟᱱ ᱦᱚᱸ ᱨᱟᱱ ᱠᱟᱱᱟ᱾ ᱚᱠᱟ ᱨᱟᱱ ᱛᱮ ᱵᱚ ᱵᱮᱥᱚᱜᱼᱟ, ᱚᱱᱟ ᱨᱟᱱ ᱛᱮᱜᱮ ᱨᱟᱱᱚᱜᱼᱟ ᱨᱟᱱ ᱫᱚ᱾ ᱛᱚ ᱫᱩᱥᱟᱹᱣ ᱫᱚ ᱚᱠᱟ ᱦᱚᱸ ᱵᱟᱹᱧ ᱫᱩᱥᱟᱹᱣᱮᱫᱼᱟ, ᱚᱠᱟ ᱨᱟᱱ ᱦᱚᱸ᱾ ᱟᱫᱚ ᱞᱟᱹᱭᱟᱠᱚ ᱡᱮ ᱵᱟᱝᱟ ᱰᱟᱠᱛᱚᱨ ᱨᱟᱱ ᱡᱩᱫᱤ ᱡᱟᱹᱥᱛᱤᱢ ᱵᱮᱵᱷᱟᱨᱟ, ᱮᱱᱠᱷᱟᱱ ᱫᱚ ᱦᱚᱲᱢᱚ ᱨᱮ ᱠᱤᱪᱷᱩ ᱚᱥᱩᱵᱤᱫᱷᱟ ᱦᱚᱸ ᱦᱩᱭᱩᱜᱼᱟ ᱢᱮᱱᱛᱮ ᱠᱚ ᱞᱟᱹᱭᱟ᱾ ᱚᱱᱟ ᱤᱫᱤ ᱠᱟᱛᱮ ᱫᱮᱥᱤ ᱨᱟᱱ ᱛᱮ ᱨᱟᱱ ᱞᱮᱱᱠᱷᱟᱱ ᱫᱚ ᱵᱷᱟᱹᱜᱤᱜᱼᱟ ᱢᱮᱱᱛᱮ ᱠᱤᱪᱷᱩ ᱦᱟᱲᱟᱢ ᱦᱚᱲ ᱠᱚᱴᱷᱮᱱ ᱟᱸᱡᱚᱢ ᱵᱟᱲᱟᱜᱼᱟ᱾ ᱴᱷᱤᱠ ᱜᱮᱭᱟ, ᱱᱤᱛᱚᱜ ᱚᱲᱟᱜ ᱥᱮᱫ ᱵᱚ ᱪᱟᱞᱟᱣ ᱞᱮᱱ ᱜᱮ᱾ ᱟᱨ ᱱᱤᱛᱚᱜ ᱫᱚ ᱛᱟᱵᱚ ᱚᱲᱟᱜ ᱱᱟᱦᱟᱜ ᱤᱧ ᱦᱮᱡ ᱮᱱᱟ ᱟᱨ ᱱᱚᱣᱟ ᱱᱟᱦᱟᱜ ᱤᱧ ᱨᱤᱫ ᱦᱚᱪᱚ ᱠᱚᱣᱟ ᱱᱟᱦᱟᱜ ᱯᱩᱨᱟᱹ ᱟᱹᱨᱩᱵ ᱯᱷᱟᱨᱪᱟ ᱠᱟᱛᱮ᱾ ᱟᱹᱨᱩᱵ ᱫᱚ ᱱᱚᱣᱟ ᱤᱫᱤ ᱠᱟᱛᱮ ᱟᱹᱨᱩᱵᱚᱜᱼᱟ ᱡᱮ ᱯᱷᱮᱰᱟᱛ ᱨᱮᱭᱟᱜ ᱥᱟᱠᱟᱢ ᱠᱟᱱᱟ ᱥᱮ, ᱱᱚᱰᱮ ᱱᱟᱦᱟᱜ ᱡᱩᱫᱤ ᱵᱟᱢ ᱟᱹᱨᱩᱵ ᱯᱷᱟᱨᱪᱟᱭᱟ, ᱮᱱᱠᱷᱟᱱ ᱫᱚ ᱱᱟᱦᱟᱜ ᱵᱟᱹᱞᱤ ᱠᱚ ᱛᱟᱦᱮᱱᱟ᱾ ᱟᱫᱚ ᱚᱱᱟ ᱤᱫᱤ ᱠᱟᱛᱮᱧ ᱟᱹᱨᱩᱵ ᱯᱷᱟᱨᱪᱟ ᱦᱚᱪᱚᱭᱮᱫ ᱠᱚᱣᱟ᱾ ᱱᱚᱝᱠᱟᱧ ᱟᱹᱨᱩᱵ ᱯᱷᱟᱨᱪᱟ ᱦᱚᱪᱚᱭᱮᱫ ᱠᱚᱣᱟ᱾ ᱟᱫᱚ ᱱᱟᱦᱟᱜ ᱱᱤᱛᱚᱜ ᱫᱚᱧ ᱨᱤᱫ ᱦᱚᱪᱚ ᱠᱚᱣᱟ᱾ ᱠᱟᱹᱡ ᱪᱷᱟᱴᱠᱟᱣ ᱧᱚᱜᱟ᱾ ᱛᱟᱵᱚ ᱨᱟᱱ ᱱᱟᱦᱟᱜ ᱱᱤᱛᱚᱜ ᱫᱚ ᱱᱟᱦᱟᱜ ᱨᱤᱫ ᱠᱟᱛᱮ ᱠᱚ ᱮᱢ ᱟᱠᱟᱫᱤᱧᱟ᱾ ᱟᱫᱚ ᱨᱟᱱ ᱧᱩ ᱡᱚᱦᱚᱜ ᱱᱟᱦᱟᱜ ᱠᱚ ᱵᱟᱠᱷᱮᱬᱟ ᱥᱮ ᱵᱟᱝ, ᱟᱫᱚ ᱱᱤᱦᱟᱹᱛ ᱠᱚᱢᱮᱱᱴ ᱨᱮᱯᱮ ᱞᱟᱹᱭᱟ᱾ ᱟᱫᱚᱧ ᱵᱟᱠᱷᱮᱬ ᱧᱚᱜᱟ ᱛᱟᱵᱚ, ᱡᱚᱦᱟᱨ ᱜᱚᱸᱥᱟᱭ, ᱚᱱᱠᱟ ᱜᱮᱠᱚ ᱵᱟᱠᱷᱮᱬ ᱫᱚ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱛᱚᱵᱮ ᱱᱚᱣᱟ ᱨᱟᱱᱤᱧ ᱧᱩᱭᱮᱫᱼᱟ, ᱞᱟᱡ ᱦᱟᱹᱥᱩ, ᱵᱚᱦᱚᱜ ᱦᱟᱹᱥᱩ, ᱦᱚᱲᱢᱚ ᱦᱟᱹᱥᱩ ᱡᱚᱛᱚᱣᱟᱜ ᱤᱧ ᱵᱮᱥ ᱩᱛᱟᱹᱨᱚᱜ ᱢᱟ᱾ ᱧᱩ ᱠᱮᱜ ᱟᱹᱧ ᱛᱟᱵᱚ᱾ ᱴᱷᱤᱠ ᱜᱮᱭᱟ, ᱟᱨ ᱛᱤᱱᱟᱹᱜ ᱫᱤᱱ ᱱᱟᱦᱟᱜ ᱧᱩ ᱠᱟᱛᱮ ᱤᱧ ᱵᱮᱥᱚᱜ ᱠᱟᱱᱟ ᱪᱮ ᱱᱟᱦᱟᱜ ᱵᱟᱝᱟ, ᱱᱤᱦᱟᱹᱛᱤᱧ ᱞᱟᱹᱭ ᱟᱵᱚᱱᱟ᱾ ᱦᱟᱲᱟᱢᱚᱜ ᱫᱷᱟᱹᱵᱤᱡ ᱱᱚᱝᱠᱟ ᱜᱮ ᱡᱩᱫᱤᱧ ᱦᱚᱭ᱾ ᱱᱚᱣᱟ ᱵᱷᱤᱰᱤᱭᱳ ᱛᱤᱥ ᱟᱯᱞᱳᱰᱚᱜᱼᱟ ᱚᱱᱟ ᱢᱟ ᱱᱟᱦᱟᱜ ᱵᱟᱹᱧ ᱵᱟᱲᱟᱭᱟ᱾ ᱛᱚ ᱵᱷᱤᱰᱤᱭᱳ ᱨᱮ ᱧᱮᱞ ᱟᱠᱟ ᱛᱟᱦᱮᱱ ᱯᱮ ᱟᱨ ᱠᱚᱢᱮᱱᱴ ᱵᱟᱲᱟ ᱧᱚᱜ ᱛᱟᱵᱚᱱ ᱯᱮ᱾ ᱱᱤᱦᱟᱹᱛᱤ ᱱᱟᱦᱟᱜ ᱵᱷᱤᱰᱤᱭᱳ ᱵᱮᱱᱟᱣ ᱠᱟᱛᱮ ᱞᱮ ᱮᱢᱟ ᱯᱮᱭᱟ᱾ ᱡᱩᱫᱤ ᱦᱚᱸ ᱱᱚᱣᱟ ᱵᱷᱤᱰᱤᱭᱳ ᱵᱚ ᱠᱩᱥᱤᱭᱟᱜ ᱠᱟᱱᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ᱾ ᱪᱮᱱᱮᱞ ᱨᱮᱵᱚ ᱱᱟᱣᱟ ᱜᱮ ᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱤᱧᱟᱹᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱧᱟᱯᱟᱢ ᱟᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱛᱚ ᱜᱮ ᱢᱩᱪᱟᱹᱫ ᱨᱮ ᱡᱚᱦᱟᱨ᱾